ᱥᱮ ᱱᱚᱰᱮ ᱫᱚ ᱚᱠᱚᱭᱟᱜ ᱢᱚᱱᱫᱤᱨ ᱠᱟᱱᱟ ᱵᱚᱱ? ᱤᱥᱥᱚᱨᱟᱜ ᱢᱚᱱᱫᱤᱨ ᱠᱟᱱᱟ ᱵᱚᱱ᱾ ᱦᱤᱱᱫᱤ ᱛᱮ ᱱᱚᱝᱠᱟ ᱢᱮᱱᱫᱟ, "क्या तुम नहीं जानते कि तुम्हारी देह पवित्र आत्मा का मंदिर है?" ᱢᱮᱛᱟᱜ ᱢᱮ, ᱟᱵᱚᱣᱟᱜ ᱦᱚᱲᱢᱚ ᱫᱚ ᱥᱚᱱᱚᱛ ᱡᱤᱣᱤ ᱨᱮᱱᱟᱜ ᱢᱚᱱᱫᱤᱨ ᱠᱟᱱᱟ, ᱚᱨᱛᱷᱟᱛ ᱟᱵᱚᱨᱮᱱ ᱯᱨᱚᱵᱷᱩ ᱡᱤᱥᱩ ᱢᱟᱥᱤᱭᱟᱜ ᱟᱛᱢᱟ ᱫᱚ ᱛᱟᱦᱮᱱ ᱠᱟᱱ ᱛᱟᱭᱟ᱾ ᱟᱵᱚᱨᱮ ᱚᱠᱚᱭᱟᱜ ᱟᱛᱢᱟ ᱛᱟᱦᱮᱱ ᱠᱟᱱᱟ? ᱚᱱᱮ ᱯᱨᱚᱵᱷᱩ ᱟᱛᱢᱟ, ᱚᱠᱟᱴᱟᱜ ᱟᱛᱢᱟ ᱫᱚ ᱟᱵᱚᱨᱮ ᱦᱮᱡ ᱞᱮᱱ ᱨᱮ ᱫᱟᱲᱮ ᱵᱚᱱ ᱧᱟᱢᱟ᱾ ᱚᱠᱟᱴᱟᱜ ᱫᱚ ᱫᱚᱥᱟᱨ ᱠᱚᱨᱤᱱᱛᱷᱤ 3 ᱨᱮᱱᱟᱜ 17 ᱨᱮ ᱢᱮᱱᱮᱫ ᱠᱟᱱ ᱡᱮ ᱩᱱᱤ ᱡᱤᱣᱤ ᱫᱚ ᱯᱨᱚᱵᱷᱩ ᱠᱟᱱᱟᱭ ᱢᱮᱱᱛᱮ᱾ ᱟᱨ ᱚᱱᱟ ᱫᱚ ᱟᱵᱚᱣᱟᱜ ᱦᱨᱤᱫᱚᱭ ᱨᱮ, ᱟᱵᱚᱣᱟᱜ ᱡᱤᱭᱚᱱ ᱨᱮ, ᱟᱵᱚ ᱨᱮ ᱛᱟᱦᱮᱱ ᱠᱟᱱᱟ᱾ ᱪᱮᱫᱟᱜ ᱡᱮ ᱟᱵᱚ ᱫᱚ ᱩᱱᱤ ᱥᱚᱱᱚᱛ ᱡᱤᱣᱤ ᱨᱮᱱ ᱢᱚᱱᱫᱤᱨ ᱠᱚ ᱠᱟᱱᱟ ᱵᱚᱱ᱾ ᱟᱨ ᱡᱩᱫᱤ ᱥᱚᱱᱚᱛ ᱡᱤᱣᱤ ᱠᱷᱚᱱ ᱵᱟᱦᱨᱮ ᱟᱨᱦᱚᱸ ᱵᱚᱱ ᱧᱮᱞ ᱞᱮᱠᱷᱟᱡ, ᱡᱩᱫᱤ ᱵᱚᱱ ᱟᱵᱚᱣᱟᱜ ᱦᱚᱲᱢᱚ ᱦᱟᱹᱴᱤᱧ ᱵᱚᱱ ᱦᱩᱫᱤᱥ ᱞᱮᱠᱷᱟᱱ, ᱡᱩᱫᱤ ᱟᱵᱚᱣᱟᱜ ᱦᱚᱲᱢᱚ ᱨᱮᱱᱟᱜ ᱵᱷᱟᱜᱽ ᱵᱚᱱ ᱧᱮᱞ ᱞᱮᱠᱷᱟᱱ ᱫᱚ, ᱟᱵᱚᱣᱟᱜ ᱦᱚᱲᱢᱚ ᱫᱚ ᱛᱤᱱ ᱵᱷᱟᱜᱽ ᱛᱮ ᱵᱷᱟᱜᱚᱜ ᱠᱟᱱᱟ᱾ ᱢᱤᱫᱴᱮᱡ ᱫᱚ ᱦᱚᱲᱢᱚ, ᱚᱠᱟᱴᱟᱜ ᱫᱚ ᱵᱚᱰᱤ ᱠᱚ ᱢᱮᱛᱟᱜ, ᱟᱨ ᱢᱤᱫᱴᱮᱡ ᱫᱚ ᱡᱤᱣᱤ, ᱟᱨ ᱢᱤᱫᱴᱮᱡ ᱫᱚ ᱡᱤᱣᱤ᱾ ᱵᱚᱰᱤ, ᱥᱳᱞ ᱟᱨ ᱥᱯᱤᱨᱤᱴ᱾ ᱡᱩᱫᱤ ᱦᱤᱱᱫᱤ ᱛᱮᱵᱚᱱ ᱧᱮᱞ ᱞᱮᱠᱷᱟᱡ, ᱫᱮᱦ, ᱯᱨᱟᱱ ᱟᱨ ᱟᱛᱢᱟ, ᱛᱤᱱ ᱯᱮ ᱦᱟᱹᱴᱤᱧ ᱨᱮ ᱵᱤᱥᱛᱨᱤᱛᱚᱜ ᱠᱟᱱᱟ ᱟᱵᱚᱣᱟᱜ ᱦᱚᱲᱢᱚ᱾ ᱦᱚᱲᱢᱚ, ᱚᱠᱟᱴᱟᱜ ᱫᱚ ᱱᱤᱭᱟᱹ ᱦᱟᱥᱟ ᱦᱚᱲᱢᱚ ᱵᱚᱱ ᱢᱮᱛᱟᱜ ᱠᱟᱱ, ᱚᱠᱟᱴᱟᱜ ᱫᱚ ᱜᱚᱡ ᱞᱮᱱ ᱨᱮ ᱦᱟᱥᱟ ᱨᱮᱵᱚᱱ ᱛᱚᱯᱟᱭᱮᱫ ᱠᱟᱱ, ᱚᱱᱟ ᱦᱚᱲᱢᱚ ᱟᱨ ᱚᱠᱟᱴᱟᱜ ᱵᱚᱱ ᱥᱟᱦᱮᱫ ᱠᱟᱱ ᱡᱤᱣᱤ, ᱚᱠᱟᱴᱟᱜ ᱫᱚ ᱡᱤᱣᱤ ᱠᱚ ᱢᱮᱛᱟᱜ, ᱯᱨᱟᱱ, ᱟᱨ ᱢᱤᱫᱴᱮᱡ ᱫᱚ ᱥᱯᱤᱨᱤᱴ᱾ ᱱᱤᱭᱟᱹ ᱦᱚᱲᱢᱚ ᱨᱮ ᱡᱩᱫᱤ ᱵᱚᱱ ᱦᱩᱫᱤᱥ ᱞᱮᱠᱷᱟᱱ, ᱢᱤᱫᱴᱮᱡ ᱟᱛᱢᱟ ᱫᱚ ᱦᱟᱢᱮᱥᱟ ᱵᱟᱥᱟ ᱛᱟᱦᱮᱱᱟ᱾ ᱟᱨ ᱛᱤᱦᱤᱧ ᱚᱱᱟ ᱠᱚᱵᱚᱱ ᱧᱮᱞᱟ ᱡᱮ ᱱᱤᱭᱟᱹ ᱦᱚᱲᱢᱚ ᱨᱮᱫᱚ ᱢᱤᱫᱴᱮᱡ ᱡᱤᱣᱤ, ᱚᱠᱟᱴᱟᱜ ᱥᱚᱱᱚᱛ ᱡᱤᱣᱤ ᱛᱟᱦᱮᱱᱟ᱾ ᱪᱮ ᱟᱢ ᱵᱟᱢ ᱵᱟᱰᱟᱭᱟ ᱡᱮ ᱟᱢ ᱫᱚ ᱥᱚᱱᱚ ᱡᱤᱣᱤ ᱨᱮᱱ ᱢᱚᱱᱫᱤᱨ ᱠᱟᱱᱟᱢ᱾ ᱟᱢ ᱨᱮᱫᱚ ᱚᱠᱚᱭ ᱛᱟᱦᱮᱱ ᱠᱟᱱᱟ? ᱥᱚᱱᱚ ᱡᱤᱣᱤ ᱛᱟᱦᱮᱱ ᱠᱟᱱᱟ, ᱦᱮᱸ ᱥᱮ ᱵᱟᱝ? ᱤᱧ ᱟᱨ ᱟᱢ ᱨᱮᱫᱚ ᱚᱠᱚᱭ ᱛᱟᱦᱮᱱ ᱠᱟᱱᱟ? ᱥᱚᱱᱚ ᱡᱤᱣᱤ᱾ ᱩᱱᱤ ᱡᱤᱣᱤ ᱚᱠᱚᱭ ᱫᱚ ᱟᱢ ᱨᱮ ᱦᱮᱡ ᱞᱮᱱ ᱨᱮ, ᱤᱧ ᱨᱮ ᱦᱮᱡ ᱞᱮᱱ ᱨᱮ ᱪᱮᱫ ᱞᱟᱝ ᱧᱟᱢᱟ? ᱫᱟᱲᱮ ᱞᱟᱝ ᱧᱟᱢᱟ᱾ ᱚᱱᱟ ᱥᱚᱱᱚ ᱡᱤᱣᱤ ᱨᱮᱱᱟᱜ ᱪᱟᱨᱪᱟ ᱛᱮᱦᱮᱧ ᱫᱚ ᱚᱠᱟᱴᱟᱜ ᱟᱯᱚᱥᱛᱚᱞ ᱠᱟᱹᱢᱤ ᱯᱩᱛᱷᱤ 1 ᱨᱮᱱᱟᱜ 8 ᱨᱮᱵᱚᱱ ᱟᱸᱡᱚᱢ ᱠᱮᱫ ᱡᱮ ᱛᱤᱱ ᱨᱮ ᱥᱚᱱᱚ ᱡᱤᱣᱤ ᱟᱢ ᱨᱮ ᱦᱤᱡᱩᱜᱼᱟ, ᱛᱚᱵᱮ ᱟᱢ ᱫᱚ ᱪᱮᱫ ᱮᱢ ᱧᱟᱢᱟ? ᱫᱟᱲᱮ ᱮᱢ ᱧᱟᱢᱟ᱾ ᱚᱠᱚᱭ ᱫᱚ, ᱚᱠᱚᱭᱴᱟᱜ ᱡᱤᱣᱤ? ᱩᱱᱤ ᱡᱤᱣᱤ ᱚᱠᱚᱭ ᱫᱚ ᱯᱨᱚᱵᱷᱩ ᱠᱟᱱᱟᱭ ᱢᱮᱱᱛᱮ ᱫᱚᱥᱟᱨ ᱠᱚᱨᱤᱱᱛᱷᱤ 3 ᱨᱮᱱᱟᱜ 17 ᱨᱮᱵᱚᱱ ᱟᱸᱡᱚᱢ ᱠᱮᱫ᱾ ᱟᱨ ᱩᱱᱤ ᱡᱤᱣᱤ ᱫᱚ ᱟᱵᱚ ᱨᱮ ᱛᱟᱦᱮᱱ ᱠᱟᱱᱟ᱾ ᱦᱟᱞᱮᱞᱩᱭᱟ! ᱛᱤᱱᱟᱹᱜ ᱢᱚᱡᱽ ᱨᱮᱱᱟᱜ ᱠᱟᱛᱷᱟ, ᱦᱮᱸ ᱥᱮ ᱵᱟᱝ? ᱯᱨᱚᱵᱷᱩᱣᱟᱜ ᱡᱤᱣᱤ᱾